ᱟᱥᱟᱢ ᱯᱷᱳᱠᱟᱥ ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱱᱟᱣᱟ ᱜᱮ ᱜᱚᱴᱷᱚᱱ ᱮᱱᱟ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ᱾ ᱢᱮᱱᱠᱷᱟᱱ ᱪᱮᱫ ᱦᱩᱭᱩᱜᱼᱟ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱨᱮᱭᱟᱜ ᱵᱷᱚᱵᱤᱥᱥᱚᱛ? ᱪᱟᱞᱟᱣᱮᱱ 2022 ᱨᱮᱭᱟᱜ 15 ᱥᱮᱯᱴᱮᱢᱵᱚᱨ ᱦᱤᱞᱳᱜ ᱵᱷᱟᱨᱚᱛ ᱥᱚᱨᱠᱟᱨ ᱟᱥᱟᱢ ᱥᱚᱨᱠᱟᱨ ᱛᱟᱞᱟᱨᱮ ᱢᱚᱬᱮ ᱜᱚᱴᱮᱡ ᱞᱚᱞᱚ ᱦᱟᱛᱟᱝ ᱫᱚᱞ, ᱯᱷᱮᱠᱥᱚᱱ ᱜᱨᱩᱯ ᱠᱚ ᱢᱤᱞᱟᱹᱣ ᱠᱟᱛᱮ ᱟᱴᱴᱤ ᱞᱚᱞᱚ ᱦᱟᱛᱟᱝ ᱫᱚᱞ ᱫᱚ ᱥᱟᱱᱛᱤ ᱥᱟᱠᱠᱷᱚᱨ ᱠᱮᱫᱟ ᱠᱚ, ᱮᱠᱚᱨᱰ ᱠᱮᱫᱟ ᱠᱚ᱾ ᱚᱸᱰᱮ ᱠᱷᱚᱱ ᱦᱮᱡ ᱨᱩᱣᱟᱹᱲ ᱠᱟᱛᱮ ᱟᱥᱟᱢ ᱨᱮᱱ ᱟᱹᱫᱤᱵᱟᱹᱥᱤ ᱠᱚᱫᱚ ᱟᱹᱰᱤ ᱟᱸᱴ ᱠᱚ ᱨᱟᱹᱥᱠᱟᱹ ᱞᱮᱱᱟ᱾ ᱪᱟᱞᱟᱣᱮᱱ 2023 ᱨᱮᱭᱟᱜ 6 ᱡᱩᱞᱟᱭ ᱛᱟᱹᱨᱤᱠᱷ ᱦᱤᱞᱳᱜ ᱟᱥᱟᱢ ᱥᱚᱨᱠᱟᱨᱟᱜ ᱠᱩᱨᱩᱢᱩᱴᱩ ᱞᱮᱠᱟᱛᱮ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱜᱚᱴᱷᱚᱱ ᱦᱩᱭᱮᱱᱟ᱾ ᱚᱱᱟ ᱛᱟᱭᱚᱢ ᱦᱚᱲ ᱟᱥᱟᱢ ᱨᱮᱱ ᱟᱹᱫᱤᱵᱟᱹᱥᱤ ᱠᱚᱫᱚ ᱟᱹᱰᱤ ᱟᱸᱴ ᱠᱚ ᱨᱟᱹᱥᱠᱟᱹ ᱞᱮᱱᱟ᱾ ᱟᱥ ᱛᱟᱦᱮᱸ ᱠᱟᱱ ᱛᱟᱠᱚᱣᱟ ᱡᱮ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱛᱟᱞᱟᱛᱮ ᱱᱩᱠᱩ ᱟᱴᱴᱤ ᱜᱚᱴᱟᱝ ᱥᱚᱝᱜᱚᱴᱷᱚᱱ ᱨᱮᱱ ᱠᱮᱰᱟᱨᱥ ᱠᱚᱣᱟᱜ ᱦᱚᱸ ᱢᱚᱡᱽ ᱦᱩᱭᱩᱜ ᱛᱟᱠᱚᱣᱟ, ᱥᱟᱶᱛᱮ ᱟᱥᱟᱢ ᱨᱮᱱ ᱟᱹᱫᱤᱵᱟᱹᱥᱤ ᱠᱚᱣᱟᱜ ᱦᱚᱸ ᱰᱮᱵᱷᱞᱚᱯ ᱦᱩᱭᱩᱜ ᱛᱟᱠᱚᱣᱟ ᱢᱮᱱ ᱠᱟᱛᱮ ᱟᱹᱰᱤ ᱟᱸᱴ ᱠᱚ ᱨᱟᱹᱥᱠᱟᱹᱣ ᱠᱟᱱ ᱛᱟᱦᱮᱱ ᱜᱮᱭᱟ ᱟᱥᱟᱢ ᱨᱮᱱ ᱟᱹᱫᱤᱵᱟᱹᱥᱤ ᱠᱚ᱾ ᱥᱟᱶᱛᱮ ᱱᱩᱠᱩ ᱡᱟᱦᱟᱸᱭ ᱫᱚ ᱟᱥᱟᱢ ᱨᱮᱱ ᱟᱹᱫᱤᱵᱟᱹᱥᱤ ᱠᱚ ᱵᱟᱧᱪᱟᱣ ᱠᱷᱟᱹᱛᱤᱨ ᱛᱮ ᱦᱟᱹᱛᱭᱟᱹᱨ ᱠᱚ ᱥᱟᱵ ᱞᱮᱫᱟ, ᱩᱱᱠᱩ ᱠᱮᱰᱟᱨᱥ ᱠᱚᱦᱚᱸ ᱟᱹᱰᱤ ᱟᱸᱴ ᱠᱚ ᱨᱟᱹᱥᱠᱟᱹ ᱞᱮᱱᱟ᱾ ᱢᱮᱱᱠᱷᱟᱱ ᱱᱤᱛᱚᱜ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱜᱚᱴᱷᱚᱱ ᱠᱮᱫ ᱥᱟᱶ ᱥᱟᱶ ᱛᱮᱜᱮ ᱚᱱᱟ ᱨᱮᱭᱟᱜ ᱩᱞᱴᱟᱹ ᱪᱷᱚᱵᱤ ᱧᱮᱞᱚᱜ ᱠᱟᱱᱟ ᱛᱮᱦᱮᱧ ᱟᱥᱟᱢ ᱨᱮ᱾ ᱪᱮᱫᱟᱜ ᱥᱮ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱜᱚᱴᱷᱚᱱ ᱛᱟᱭᱚᱢ ᱩᱱᱠᱩᱣᱟᱜ ᱟᱥ ᱛᱟᱦᱮᱸ ᱠᱟᱱᱟ ᱡᱮ ᱱᱩᱠᱩ ᱟᱴᱴᱤ ᱥᱚᱝᱜᱚᱴᱷᱚᱱ ᱨᱮᱱ ᱛᱤᱱᱟᱹᱜ ᱠᱮᱰᱟᱨᱥ ᱠᱚᱫᱚ ᱡᱚᱛᱚ ᱜᱮ ᱯᱩᱱᱚᱨ ᱥᱚᱝᱥᱛᱷᱟᱯᱚᱱ ᱥᱮ 4 ᱞᱟᱠᱷ ᱴᱟᱠᱟ ᱠᱟᱛᱮ ᱥᱮ ᱩᱱᱠᱩ ᱡᱟᱦᱟᱸᱴᱟᱜ ᱟᱥᱟᱢ ᱥᱚᱨᱠᱟᱨ ᱵᱷᱟᱨᱚᱛ ᱥᱚᱨᱠᱟᱨ ᱨᱮ ᱥᱤᱫᱽᱫᱷᱟᱱᱛᱚ ᱨᱮ ᱮᱠᱚᱨᱰ ᱨᱮ ᱢᱮᱱᱟᱜ, ᱚᱱᱟ ᱞᱮᱠᱟᱛᱮ ᱩᱱᱠᱩᱣᱟᱜ ᱥᱚᱝᱥᱛᱷᱟᱯᱚᱱ ᱦᱩᱭᱩᱜᱼᱟ, ᱚᱱᱟ ᱟᱥ ᱛᱟᱦᱮᱸ ᱠᱟᱱ ᱛᱟᱠᱚᱣᱟ᱾ ᱢᱮᱱᱠᱷᱟᱱ ᱚᱱᱟ ᱨᱮᱭᱟᱜ ᱩᱞᱴᱟ ᱪᱷᱚᱵᱤ ᱧᱮᱞ ᱛᱤᱭᱳᱜ ᱠᱟᱱᱟ ᱛᱮᱦᱮᱧ᱾ ᱪᱮᱫᱟᱜ ᱥᱮ ᱢᱚᱬᱮ ᱜᱚᱴᱮᱡ ᱥᱚᱝᱜᱚᱴᱷᱚᱱ ᱠᱷᱚᱱ ᱟᱨᱦᱚᱸ ᱯᱷᱮᱠᱥᱚᱱ ᱜᱨᱩᱯ ᱠᱚ ᱛᱟᱦᱮᱸ ᱠᱟᱱᱟ, ᱩᱱᱠᱩ ᱨᱮᱱ ᱜᱮ ᱟᱹᱰᱤ ᱰᱷᱮᱨ ᱠᱚᱲᱟ, 1500 ᱠᱷᱚᱱ ᱪᱮᱛᱟᱱ ᱠᱚᱲᱟ ᱛᱮᱦᱮᱧ ᱩᱱᱠᱩ ᱥᱴᱟᱭᱯᱮᱱᱰ ᱦᱚᱸ ᱵᱟᱠᱚ ᱧᱟᱢ ᱟᱠᱟᱫᱟ ᱟᱨ ᱩᱱᱠᱩᱣᱟᱜ ᱞᱤᱥᱴ ᱫᱚ ᱵᱟᱝᱢᱟ ᱟᱥᱟᱢ ᱥᱚᱨᱠᱟᱨ ᱴᱷᱮᱡ ᱫᱚ ᱵᱟᱝ ᱠᱚ ᱡᱚᱢᱟᱣ ᱟᱠᱟᱫᱟ᱾ ᱚᱱᱟ ᱠᱷᱟᱹᱛᱤᱨ ᱛᱮ ᱩᱱᱠᱩ ᱫᱚ ᱟᱹᱰᱤ ᱨᱟᱸᱜᱟᱣ ᱠᱚ ᱥᱚᱫᱚᱨ ᱟᱠᱟᱫᱟ ᱟᱨ ᱟᱱᱫᱳᱞᱚᱱ ᱨᱮᱭᱟᱜ ᱦᱚᱸᱠᱚ ᱜᱷᱳᱥᱱᱟ ᱟᱠᱟᱫᱟ ᱢᱮᱱᱛᱮ ᱠᱚ ᱵᱟᱰᱟᱭ ᱦᱚᱪᱚ ᱟᱠᱟᱫᱟ᱾ ᱟᱹᱰᱤ ᱫᱩᱠ ᱨᱮᱭᱟᱜ ᱟᱨ ᱵᱷᱟᱵᱽᱱᱟ ᱨᱮᱭᱟᱜ ᱠᱟᱛᱷᱟ ᱡᱮ ᱟᱹᱫᱤᱵᱟᱹᱥᱤ ᱣᱮᱞᱯᱷᱮᱭᱟᱨ ᱮᱱᱰ ᱰᱮᱵᱷᱞᱚᱯᱢᱮᱱᱴ ᱠᱟᱣᱩᱱᱥᱤᱞ ᱜᱚᱴᱷᱚᱱ ᱛᱚᱨᱟ ᱛᱚᱨᱟ ᱨᱮᱜᱮ ᱱᱚᱣᱟ ᱛᱚᱦᱚᱫ ᱞᱮᱠᱟᱱ ᱠᱷᱚᱵᱚᱨ ᱥᱮ ᱦᱟᱲᱟᱜᱚᱜ ᱞᱮᱠᱟᱱ ᱠᱷᱚᱵᱚᱨ ᱧᱟᱢ ᱟᱠᱟᱱ ᱛᱮ ᱟᱥᱟᱢ ᱨᱮᱱ ᱟᱹᱫᱤᱵᱟᱹᱥᱤ ᱠᱚᱫᱚ ᱠᱚ ᱥᱚᱫᱚᱨ ᱟᱠᱟᱫᱟ᱾ ᱮᱱᱛᱮᱫ ᱱᱚᱝᱠᱟ ᱫᱚ ᱵᱟᱝ ᱦᱩᱭᱩᱜ ᱞᱟᱜᱟᱣ ᱠᱚᱜᱼᱟ, ᱢᱮᱱᱠᱷᱟᱱ ᱪᱮᱫ ᱠᱷᱟᱹᱛᱤᱨ ᱛᱮ ᱱᱚᱝᱠᱟ ᱦᱩᱭ ᱟᱠᱟᱱᱟ? ᱟᱥᱟᱢ ᱯᱷᱳᱠᱟᱥ ᱨᱮᱱ ᱥᱟᱱᱟᱢ ᱧᱮᱧᱮᱞᱤᱭᱟᱹ ᱠᱚ, ᱛᱮᱦᱮᱧ ᱤᱧ ᱵᱟᱰᱟᱭ ᱦᱚᱪᱚᱭᱮᱫ ᱯᱮᱭᱟ, ᱟᱸᱥ ᱵᱚᱱ ᱫᱚᱦᱚᱭᱟ ᱯᱟᱥᱮᱡ ᱟᱥᱟᱢ ᱥᱚᱨᱠᱟᱨ ᱟᱨ ᱱᱟᱣᱟ ᱜᱮ ᱜᱚᱴᱷᱚᱱ ᱟᱠᱟᱱ Adivasi Welfare and Development Council ᱨᱮᱱ ᱡᱟᱦᱟᱸᱭ ᱪᱮᱭᱟᱨᱢᱮᱱ ᱠᱟᱱᱟ ᱠᱚ, deputy chairman, chief executive member ᱟᱨ ᱥᱟᱱᱟᱢ ᱠᱚ ᱢᱤᱞᱟᱹᱣ ᱠᱟᱛᱮ ᱡᱮ 1500 ᱠᱷᱚᱱ ᱪᱮᱛᱟᱱ ᱠᱮᱰᱟᱨᱥ ᱠᱚᱣᱟᱜ ᱥᱚᱢᱚᱥᱥᱟ ᱫᱚ ᱟᱹᱰᱤ ᱩᱥᱟᱹᱨᱟ ᱜᱮ ᱥᱚᱢᱟᱫᱷᱟᱱ ᱦᱩᱭᱩᱜᱼᱟ ᱢᱮᱱᱛᱮ ᱥᱟᱱᱟᱢ ᱠᱚᱜᱮ ᱟᱸᱥ ᱵᱚᱱ ᱫᱚᱦᱚᱭ ᱛᱩᱞᱩᱡ ᱢᱤᱫ ᱵᱟᱨ ᱦᱚᱲᱟᱜ ᱨᱚᱲᱤᱧ ᱟᱸᱡᱚᱢ ᱦᱚᱪᱚᱭᱮᱫ ᱠᱚᱣᱟ, ᱩᱱᱠᱩ ᱪᱮᱫ ᱠᱚ ᱢᱮᱱᱟ᱾ তো আজি শুনিবলৈ পাই আছোঁ, আমি একেবাৰে বঞ্চিত হোৱাৰ দৰে। তাৰ কাৰণে আমি ক্ষোভ প্ৰকাশ কৰিছোঁ। যদিও আমি ভেৰিফিকেশ্যন হোৱা যিখিনি আমি কেডাৰ আছোঁ, পাঁচটা সংগঠন, কোব্ৰা, বিৰচা, আন্দা, আপা, STF, তো আমি যদি নাপাম, তেনেহ'লে আমি গণতন্ত্ৰভাৱে আমি আন্দোলন আগবাঢ়ি লৈ যাম আৰু পিছত লৈও এটা ডাঙৰ এটা জংগী আন্দোলনৰ এটা আমি ব্যৱস্থা হাতত ল'ম বুলি আমি ভাবি লৈছোঁ। কাৰণ আমি ইমান দিন সংগঠন কাম কৰি আজি লাষ্ট মুহূৰ্তত পুনৰ সংস্থাপনৰ সময়ত আমি যদি বঞ্চিত হৈ যাওঁ, আমি তাৰ কাৰণে আমি গভীৰ দুখ প্ৰকাশ কৰিছোঁ।